ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱥᱟᱹᱨᱤ ᱥᱚᱦᱨᱟᱭ ᱫᱤᱱ ᱨᱮᱫᱚ ᱡᱟᱱᱟᱢ ᱛᱚᱧ ᱩᱭᱦᱟᱹᱨᱟ, ᱥᱟᱹᱨᱤ ᱥᱚᱦᱨᱟᱭ ᱫᱤᱱ ᱨᱮᱫᱚ ᱡᱟᱱᱟᱢ ᱛᱚᱧ ᱩᱭᱦᱟᱹᱨᱟ᱾ ᱚᱠᱚᱭ ᱪᱚᱝ ᱫᱩᱲᱩᱵ ᱛᱮᱸᱜᱚᱱ ᱵᱟᱠᱚ ᱢᱮᱛᱟᱫᱤᱧ, ᱡᱟᱱᱟᱢ ᱛᱚᱧ ᱩᱭᱦᱟᱹᱨᱟ᱾ ᱚᱠᱚᱭ ᱪᱚᱝ ᱫᱩᱲᱩᱵ ᱛᱮᱸᱜᱚᱱ ᱵᱟᱠᱚ ᱢᱮᱛᱟᱫᱤᱧ᱾ ᱜᱩᱨᱩᱢᱩᱱᱤ ᱴᱩᱰᱩᱣᱟᱜ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱳᱰᱤᱥᱟ ᱥᱟᱸᱜᱷᱟᱨ ᱨᱮᱱᱟᱜ ᱫᱚᱥᱟᱨ ᱢᱟᱦᱟ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱯᱟᱦᱟᱲᱯᱩᱨ ᱟᱹᱛᱩ ᱨᱮ ᱢᱤᱫ ᱫᱚᱠᱷᱚᱛᱟ ᱩᱛᱱᱟᱹᱣ ᱛᱟᱞᱢᱟᱭ ᱩᱰᱷᱟᱹᱣ ᱥᱟᱹᱜᱩᱱ ᱠᱮᱫᱟ᱾ ᱢᱚᱭᱩᱨᱵᱷᱚᱸᱡᱽ ᱡᱮᱞᱟ ᱨᱮᱱᱟᱜ ᱵᱟᱫᱟᱢ ᱯᱟᱦᱟᱲ ᱨᱮᱞ ᱥᱴᱮᱥᱚᱱ ᱠᱷᱚᱱ ᱯᱮᱭᱟ ᱱᱟᱣᱟ ᱴᱨᱮᱱ ᱦᱚᱸᱭ ᱡᱷᱤᱡ ᱥᱟᱹᱜᱩᱱ ᱠᱮᱫᱟ᱾ ᱥᱤᱸᱜᱟᱹᱲ ᱥᱚᱢᱵᱚᱞᱯᱩᱨ ᱡᱮᱞᱟ ᱨᱮᱱᱟᱜ ᱵᱩᱨᱞᱟ ᱨᱮ ᱢᱤᱫ ᱵᱤᱨ ᱥᱩᱨᱮᱱᱫᱨᱚᱱᱟᱛᱷ ᱥᱟᱭ ᱠᱟᱹᱨᱤᱜᱚᱲ ᱡᱮᱜᱮᱛ ᱵᱤᱨᱫᱟᱹᱜᱟᱲ ᱨᱮᱱᱟᱜ 15 ᱟᱱᱟᱜ ᱥᱮᱨᱢᱟ ᱯᱩᱨᱟᱹᱣ ᱟᱠᱷᱲᱟ ᱨᱮᱦᱚᱸ ᱥᱮᱞᱮᱫ ᱮ ᱛᱟᱦᱮᱸ ᱠᱟᱱᱟ᱾ ᱥᱟᱸᱜᱷᱟᱨ ᱨᱮᱱᱟᱜ ᱛᱮᱥᱟᱨ ᱦᱤᱞᱚᱜ ᱥᱚᱢᱵᱚᱞᱯᱩᱨ ᱨᱮᱜᱮ ᱵᱨᱚᱦᱢᱚ ᱠᱩᱢᱟᱨᱤ ᱠᱚᱣᱟᱜ ᱜᱟᱶᱛᱟ ᱠᱚ ᱥᱟᱯᱲᱟᱣ ᱟᱠᱟᱫ ᱡᱟᱹᱛᱤᱭᱟᱹᱨᱤ ᱥᱮᱪᱮᱫ ᱡᱟᱨᱯᱟ ᱨᱮᱱᱟᱜ ᱦᱚᱸ ᱢᱟᱱᱚᱛᱤᱭᱟᱹ ᱫᱤᱥᱚᱢ ᱜᱚᱢᱠᱮ ᱫᱚᱭ ᱡᱷᱤᱡ ᱥᱟᱹᱜᱩᱱ ᱠᱮᱫᱟ᱾ ᱢᱚᱭᱩᱨᱵᱷᱚᱸᱡᱽ ᱡᱮᱞᱟ ᱨᱮᱱᱟᱜ ᱵᱟᱹᱨᱯᱟᱫᱟ ᱨᱮ ᱡᱮᱜᱮᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟᱣᱟᱜ 36 ᱟᱱᱟᱜ ᱥᱮᱨᱢᱟ ᱯᱩᱨᱟᱹᱣ ᱦᱮᱞᱢᱮᱴ ᱟᱨ ᱥᱟᱶᱦᱮᱫ ᱯᱟᱨᱟᱵᱽ ᱩᱰᱷᱟᱹᱣᱱᱟ ᱟᱠᱷᱲᱟ ᱨᱮ ᱥᱮᱞᱮᱫ ᱠᱟᱛᱮ ᱫᱨᱚᱯᱚᱫᱤ ᱢᱩᱨᱢᱩ ᱫᱚ ᱥᱟᱱᱛᱟᱲᱤ ᱚᱱᱚᱞᱤᱭᱟᱹ ᱠᱚ ᱱᱚᱝᱠᱟᱱ ᱯᱚᱛᱚᱵ ᱚᱞ ᱞᱟᱹᱜᱤᱫ ᱮ ᱢᱮᱛᱟᱫ ᱠᱚᱣᱟ, ᱡᱟᱦᱟᱸᱛᱮ ᱱᱟᱣᱟᱱ ᱥᱤᱥᱩ ᱠᱚ ᱛᱟᱞᱟᱨᱮ ᱥᱟᱱᱛᱟᱲᱤ ᱯᱟᱹᱨᱥᱤ ᱪᱮᱛᱟᱱ ᱫᱩᱞᱟᱹᱲ ᱥᱟᱨᱥᱟᱜ ᱢᱟ᱾ ᱢᱟᱱᱚᱛᱤᱭᱟᱹ ᱫᱤᱥᱚᱢ ᱜᱚᱢᱠᱮ ᱫᱚᱭ ᱢᱮᱱ ᱛᱚᱨᱟ ᱠᱮᱫᱟ, ᱚᱱᱟ ᱯᱟᱹᱨᱥᱤ ᱫᱚ ᱥᱟᱱᱟᱢ ᱠᱚ ᱛᱟᱞᱟᱨᱮ ᱯᱟᱥᱱᱟᱣ ᱞᱟᱹᱜᱤᱫ ᱥᱟᱱᱛᱟᱲᱤ ᱨᱚᱨᱚᱲ ᱦᱚᱲ ᱯᱩᱭᱞᱩ ᱟᱯᱱᱮᱭᱟᱜ ᱯᱟᱹᱨᱥᱤ ᱫᱩᱞᱟᱹᱲᱟᱜ ᱢᱟᱠᱚ᱾ ᱥᱟᱱᱛᱟᱲᱤ ᱵᱤᱨᱟᱹᱫ ᱨᱮᱱ ᱦᱚᱲ ᱠᱚᱣᱟᱜ ᱠᱤᱥᱟᱹᱬ ᱱᱟᱜᱟᱢ ᱥᱟᱶ ᱢᱟᱱᱚᱛ ᱟᱨ ᱟᱠᱚᱣᱟᱜ ᱯᱟᱹᱨᱥᱤ ᱵᱟᱹᱡᱟᱹᱭ ᱫᱚᱦᱚ ᱞᱟᱹᱜᱤᱫ ᱥᱟᱱᱛᱟᱲᱤ ᱯᱟᱹᱨᱥᱤ ᱨᱮᱱ ᱚᱱᱚᱞᱤᱭᱟᱹ ᱠᱚ ᱡᱟᱦᱟᱸ ᱞᱮᱠᱟ ᱟᱹᱰᱤ ᱡᱳᱨ ᱠᱚ ᱪᱷᱩᱴᱟᱹᱣ ᱟᱠᱟᱱ ᱫᱚ, ᱩᱱᱠᱩ ᱚᱥᱟᱢᱵᱷᱮᱲᱮ ᱥᱟᱨᱦᱟᱣ ᱟᱠᱟᱫ ᱠᱚᱣᱟ᱾ ᱧᱩᱢ ᱩᱨᱩᱢ ᱤᱯᱤᱞ ᱠᱚᱣᱟᱜ ᱩᱰᱷᱟᱹᱣᱱᱟ ᱟᱠᱷᱲᱟ ᱛᱟᱞᱟᱛᱮ ᱯᱚᱱᱚᱛ ᱨᱮ ᱵᱟᱨ ᱢᱟᱦᱟᱨᱤ ᱡᱮᱜᱮᱛ ᱵᱚᱝᱜᱚ ᱵᱟᱱᱤᱡᱽᱡᱚ ᱦᱮᱞᱢᱮᱞ ᱛᱮᱦᱮᱧ ᱩᱰᱷᱟᱹᱣ ᱥᱟᱹᱜᱩᱱ ᱮᱱᱟ᱾ ᱱᱤᱭᱩ ᱴᱟᱣᱩᱱ ᱨᱮᱱᱟᱜ ᱵᱤᱥᱥᱚ ᱵᱟᱝᱞᱟ ᱥᱴᱮᱰᱤᱭᱟᱢ ᱨᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱮᱞᱢᱮᱞ ᱫᱚᱭ ᱩᱰᱷᱟᱹᱣ ᱥᱟᱹᱜᱩᱱ ᱠᱮᱫᱟ᱾ ᱨᱤᱞᱟᱭᱮᱱᱥ ᱜᱳᱥᱴᱤ ᱨᱤᱱᱤᱡ ᱪᱟᱭᱨᱮᱛ ᱢᱟᱱᱚᱛᱟᱱ ᱢᱩᱠᱮᱥ ᱟᱢᱵᱟᱱᱤ, ᱩᱭᱯᱨᱳ ᱨᱤᱱᱤᱡ ᱪᱟᱭᱨᱮᱛ ᱢᱟᱱᱚᱛᱟᱱ ᱨᱤᱥᱟᱫ ᱯᱨᱮᱢᱡᱤ, ITC ᱨᱮᱱ ᱪᱟᱭᱨᱮᱛ ᱥᱟᱶ ᱢᱮᱱᱮᱡᱤᱝ ᱰᱤᱨᱮᱠᱴᱚᱨ ᱢᱟᱱᱚᱛᱟᱱ ᱥᱚᱧᱡᱤᱵᱽ ᱯᱩᱨᱤ ᱜᱷᱟᱞᱚᱜ ᱫᱤᱥᱚᱢ ᱨᱮᱱ ᱞᱟᱯᱷᱟᱝ ᱛᱷᱚᱠ ᱨᱮᱱ ᱥᱤᱞᱯᱚᱯᱚᱛᱤ ᱟᱨ 35 ᱜᱚᱴᱟᱝ ᱠᱷᱚᱱ ᱦᱚᱸ ᱵᱟᱹᱲᱛᱤ ᱫᱤᱥᱚᱢ ᱨᱮᱱ ᱥᱟᱥᱚᱱᱤᱭᱟᱹ ᱟᱨ ᱵᱮᱯᱟᱨᱤ ᱦᱮᱞᱢᱮᱞ ᱨᱮᱠᱚ ᱛᱟᱦᱮᱸ ᱠᱟᱱᱟ᱾ ᱩᱰᱷᱟᱹᱣᱱᱟ ᱟᱠᱷᱲᱟ ᱠᱷᱚᱱ ᱢᱩᱠᱷᱭᱚᱢᱚᱱᱛᱨᱤ ᱫᱚ ᱢᱮᱱ ᱠᱮᱫᱟ, ᱥᱤᱞᱯᱚ ᱨᱮ ᱵᱤᱱᱤᱭᱳᱜᱽ ᱟᱠᱚᱨᱥᱚᱱ ᱨᱮ ᱵᱤᱥᱥᱚ ᱵᱚᱝᱜᱚ ᱵᱟᱱᱤᱡᱽᱡᱚ ᱦᱮᱞᱢᱮᱞ ᱨᱮᱱᱟᱜ ᱢᱚᱦᱚᱛ ᱫᱚ ᱱᱚᱣᱟ ᱛᱟᱞᱟ ᱛᱮᱜᱮ ᱯᱚᱨᱢᱟᱱ ᱟᱠᱟᱫᱟ᱾ ᱩᱱᱤ ᱫᱚ ᱢᱮᱱ ᱠᱮᱫᱟ, ᱱᱚᱣᱟ ᱯᱚᱱᱚᱛ ᱨᱮᱱ ᱢᱟᱱᱣᱟ ᱫᱚ ᱥᱟᱥᱚᱱᱤᱭᱟᱹ ᱴᱷᱮᱡ ᱫᱚ ᱵᱟᱝ, ᱵᱤᱪᱠᱚᱢ ᱥᱟᱥᱚᱱᱤᱭᱟᱹ ᱜᱮ ᱢᱟᱱᱣᱟ ᱠᱚ ᱴᱷᱮᱡ ᱥᱮᱵᱟ ᱞᱟᱹᱜᱤᱫ ᱮ ᱥᱮᱱᱚᱜ ᱠᱟᱱᱟ᱾ ᱩᱰᱷᱟᱹᱣᱱᱟ ᱟᱠᱷᱲᱟ ᱨᱮ ᱢᱩᱠᱮᱥ ᱟᱢᱵᱟᱱᱤ ᱫᱚ ᱫᱟᱨᱟᱭ ᱠᱟᱱ 3 ᱥᱮᱨᱢᱟ ᱨᱮ ᱰᱤᱡᱤᱴᱟᱞ ᱠᱟᱹᱨᱤᱜᱚᱞ ᱜᱷᱟᱞᱚᱜ ᱡᱩᱫᱟᱹ ᱡᱩᱫᱟᱹ ᱴᱚᱴᱷᱟ ᱨᱮ ᱟᱨᱦᱚᱸ 20,000 ᱠᱟᱨᱳᱲ ᱴᱟᱠᱟ ᱵᱤᱱᱤᱭᱳᱜᱽ ᱨᱮᱱᱟᱜ ᱠᱟᱛᱷᱟ ᱦᱚᱸᱭ ᱪᱷᱟᱹᱴᱭᱟᱹᱨ ᱟᱠᱟᱫᱟ᱾ ᱱᱟᱣᱟ ᱫᱤᱞᱞᱤ ᱨᱮ 14 ᱟᱱᱟᱜ ᱵᱷᱟᱨᱚᱛ ᱚᱥᱴᱨᱮᱞᱤᱭᱟ ᱵᱤᱫᱮᱥ ᱢᱚᱱᱛᱨᱤ ᱠᱚᱣᱟᱜ ᱨᱩᱯᱨᱮᱠᱷᱟ ᱫᱤᱥᱟᱹ ᱜᱟᱞᱚᱪ ᱫᱚ ᱛᱮᱦᱮᱧ ᱢᱩᱪᱟᱹᱫ ᱮᱱᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱟᱨ ᱚᱥᱴᱨᱮᱞᱤᱭᱟ ᱨᱤᱱᱤᱡ ᱵᱤᱫᱮᱥ ᱢᱚᱱᱛᱨᱤ ᱯᱮᱱᱤ ᱣᱚᱝ ᱫᱚ ᱫᱮᱱᱮ ᱵᱟᱱᱟᱨ ᱫᱤᱥᱚᱢ ᱨᱮᱱᱟᱜ ᱥᱟᱹᱜᱟᱹᱭ, ᱴᱚᱴᱷᱟᱨᱤ ᱥᱟᱶ ᱟᱭᱢᱟ ᱥᱟᱛᱟᱢ ᱠᱚ ᱤᱫᱤ ᱠᱟᱛᱮ ᱠᱤᱱ ᱜᱟᱯᱟᱞᱢᱟᱨᱟᱣ ᱠᱮᱫᱟ᱾ ᱫᱩᱯᱩᱲᱩᱵ ᱛᱟᱭᱚᱢ ᱢᱤᱫ ᱠᱩᱠᱞᱤ ᱨᱮᱱᱟᱜ ᱛᱮᱞᱟ ᱨᱮ ᱰᱟᱠᱛᱟᱨ ᱡᱚᱭᱥᱚᱝᱠᱚᱨ ᱫᱚ ᱢᱮᱱ ᱠᱮᱫᱟ, ᱵᱟᱱᱟᱨ ᱫᱤᱥᱚᱢ ᱜᱮ ᱵᱷᱟᱨᱚᱛ ᱯᱨᱚᱥᱟᱱᱛ ᱢᱚᱦᱟᱥᱟᱜᱚᱨ ᱨᱮᱱᱟᱜ ᱴᱚᱴᱷᱟ ᱱᱟᱯᱟᱭᱚᱜ ᱠᱟᱛᱷᱟ ᱦᱚᱸᱭ ᱢᱮᱱ ᱟᱠᱟᱫᱟ᱾ ᱩᱛᱛᱚᱨᱟᱠᱷᱚᱸᱰ ᱨᱮᱱᱟᱜ ᱩᱛᱛᱚᱨᱠᱟᱥᱤ ᱨᱮ ᱥᱤᱞᱠᱤᱭᱟᱨᱟ ᱠᱷᱟᱹᱭᱩᱜ ᱰᱷᱚᱰᱟ ᱨᱮ ᱟᱴᱚᱠ ᱟᱠᱟᱱ 41 ᱡᱚᱱᱟ ᱠᱷᱟᱹᱴᱟᱹᱞᱤᱭᱟᱹ ᱠᱚᱣᱟᱜ ᱵᱟᱵᱟᱧᱪᱟᱣ ᱠᱟᱹᱢᱤ ᱨᱮᱱᱟᱜ ᱠᱷᱚᱵᱚᱨ ᱟᱹᱛᱷᱟᱹᱣᱲᱤ ᱵᱟᱝ ᱯᱟᱥᱱᱟᱣ ᱞᱟᱹᱜᱤᱫ ᱠᱷᱚᱵᱚᱨ ᱟᱨ ᱩᱪᱷᱟᱹᱱ ᱢᱚᱱᱛᱨᱚᱠ ᱴᱮᱞᱤᱵᱷᱤᱥᱚᱱ ᱪᱮᱱᱮᱞ ᱠᱚᱭ ᱢᱮᱱ ᱟᱠᱟᱣᱟᱫ ᱠᱚᱣᱟ᱾ ᱨᱟᱡᱽᱵᱷᱚᱵᱚᱱ ᱟᱨ ᱯᱚᱱᱚᱛ ᱥᱟᱥᱚᱱᱤᱭᱟᱹ ᱛᱟᱞᱟᱨᱮ ᱵᱟᱨᱟᱵᱟᱨᱤ ᱫᱚᱦᱚ ᱠᱟᱛᱮ ᱥᱟᱱᱟᱢ ᱞᱮᱠᱟᱱᱟᱜ ᱠᱟᱹᱢᱤ ᱞᱟᱹᱠᱛᱤ ᱢᱮᱱᱛᱮ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ ᱮ ᱢᱮᱱ ᱟᱠᱟᱫᱟ᱾ ᱯᱚᱱᱚᱛ ᱜᱚᱢᱠᱮ ᱞᱮᱠᱟᱛᱮ ᱢᱤᱫ ᱥᱮᱨᱢᱟ ᱯᱩᱨᱟᱹᱣ ᱱᱟᱜᱚᱥ ᱛᱮ ᱛᱮᱦᱮᱧ ᱥᱮᱛᱟᱜ ᱨᱟᱡᱽᱵᱷᱚᱵᱚᱱ ᱨᱮ ᱥᱟᱯᱲᱟᱣ ᱞᱮᱱ ᱠᱷᱚᱵᱚᱨᱤᱭᱟᱹ ᱠᱚᱣᱟᱜ ᱦᱮᱞᱢᱮᱞ ᱨᱮ ᱢᱟᱱᱚᱛᱟᱱ ᱵᱳᱥ ᱫᱚᱭ ᱢᱮᱱ ᱠᱮᱫᱟ, ᱯᱚᱱᱚᱛ ᱨᱤᱱᱤᱡ ᱢᱩᱠᱷᱭᱚᱢᱚᱱᱛᱨᱤ ᱫᱚ ᱫᱤᱥᱩᱣᱟᱹ ᱠᱚ ᱵᱟᱪᱷᱟᱣ ᱟᱠᱟᱫᱮᱭᱟ, ᱚᱱᱟᱛᱮ ᱯᱚᱱᱚᱛ ᱨᱮᱱ ᱫᱤᱥᱩᱣᱟᱹ ᱠᱚᱣᱟᱜ ᱠᱷᱚᱡᱽ ᱥᱮᱫ ᱢᱮᱫ ᱞᱩᱛᱩᱨᱟᱜ ᱦᱩᱭᱩᱜᱼᱟ᱾ ᱢᱮᱱᱠᱷᱟᱱ ᱢᱤᱫ ᱯᱚᱱᱚᱛ ᱜᱚᱢᱠᱮ ᱫᱚ ᱠᱤᱪᱷᱩ ᱦᱚᱲ ᱵᱟᱪᱷᱟᱣ ᱠᱟᱛᱮ ᱠᱚ ᱫᱩᱲᱩᱵ ᱮᱭᱟ, ᱚᱱᱟᱛᱮ ᱩᱱᱤᱭᱟᱜ ᱟᱺᱜᱤᱵᱷᱟᱨ ᱫᱚ ᱦᱚᱠ ᱦᱤᱛ ᱪᱮᱛᱟᱱ ᱨᱮ᱾ ᱱᱩᱠᱤᱱ ᱵᱟᱨᱭᱟ ᱢᱩᱫᱽᱨᱮ ᱨᱟᱯᱟᱪᱟᱜ ᱥᱤᱨᱡᱟᱹᱣ ᱞᱮᱱᱠᱷᱟᱱ ᱢᱟᱱᱣᱟ ᱩᱯᱠᱟᱹᱨ ᱠᱟᱹᱢᱤ ᱴᱷᱟᱠᱮᱫᱚᱜᱼᱟ᱾ ᱨᱟᱡᱽᱟᱹᱨᱤᱠᱤᱭᱟᱹ ᱦᱤᱸᱥᱟᱹᱞᱤᱭᱟᱹ ᱟᱨ ᱫᱩᱨᱱᱤᱛᱤ ᱢᱮᱴᱟᱣ ᱞᱟᱹᱜᱤᱫ ᱥᱟᱥᱚᱱᱤᱭᱟᱹ ᱫᱚ ᱥᱟᱱᱟᱢ ᱨᱟᱡᱽᱟᱹᱨᱤᱠᱤᱭᱟᱹ ᱫᱚᱞ ᱟᱨ ᱧᱩᱢ ᱩᱨᱩᱢ ᱞᱟᱥᱮᱨ ᱦᱟᱛᱟᱝ ᱦᱚᱲ ᱞᱟᱦᱟ ᱦᱤᱡᱩᱜ ᱞᱟᱹᱜᱤᱫ ᱮ ᱢᱮᱱ ᱟᱠᱟᱣᱟᱫ ᱠᱚᱣᱟ᱾ ᱯᱚᱱᱚᱛ ᱜᱚᱢᱠᱮ ᱞᱮᱠᱟᱛᱮ ᱱᱚᱣᱟ ᱯᱚᱱᱚᱛ ᱨᱮ ᱠᱟᱹᱢᱤ ᱨᱮᱭᱟᱜ ᱥᱩᱡᱳᱜᱽ ᱧᱟᱢ ᱨᱮ ᱩᱱᱤ ᱫᱚ ᱫᱤᱥᱚᱢ ᱜᱚᱢᱠᱮ, ᱢᱟᱨᱟᱝ ᱢᱚᱱᱛᱨᱤ, ᱯᱚᱱᱚᱛ ᱥᱟᱥᱚᱱᱤᱭᱟᱹ ᱟᱨ ᱢᱟᱱᱣᱟ ᱠᱚ ᱦᱚᱸᱭ ᱥᱟᱨᱦᱟᱣ ᱠᱮᱫ ᱠᱚᱣᱟ᱾ ᱯᱩᱨᱩᱵ ᱢᱮᱫᱽᱱᱤᱯᱩᱨ ᱨᱮᱱᱟᱜ ᱠᱚᱞᱟᱜᱷᱟᱴ ᱨᱮ ᱢᱮᱱᱟᱜ ᱫᱮᱣᱩᱞᱵᱟᱲ ᱨᱮ ᱥᱚᱱᱟ ᱵᱮᱵᱽᱥᱟᱭᱤ ᱜᱚᱡ ᱜᱷᱚᱴᱚᱱ ᱨᱮ ᱯᱩᱞᱤᱥ ᱫᱚ ᱫᱚᱠᱟᱱ ᱨᱮᱱᱟᱜ ᱠᱩᱰᱟᱹᱢ ᱥᱮᱫ ᱨᱮᱱ ᱫᱷᱟᱵᱟ ᱠᱟᱹᱢᱤᱭᱟᱹ ᱠᱚ ᱠᱩᱞᱤ ᱛᱚᱞᱟᱥ ᱮ ᱠᱟᱱᱟ᱾ ᱢᱤᱫ ᱦᱚᱲ ᱫᱚᱠᱚ ᱟᱴᱚᱠ ᱟᱠᱟᱫᱮᱭᱟ᱾ ᱩᱴᱤ ᱩᱴᱤ CCTV ᱨᱮᱱᱟᱜ ᱯᱷᱩᱴᱮᱡᱽ ᱠᱚ ᱧᱮᱞ ᱮᱫᱟ᱾ ᱩᱱᱤ ᱵᱮᱵᱽᱥᱟᱭᱤ ᱥᱟᱢᱤᱨ ᱯᱚᱲᱤᱭᱟᱣᱤᱡ ᱟᱯᱟᱛ ᱥᱩᱠᱩᱢᱟᱨ ᱵᱟᱹᱵᱩ ᱫᱚᱭ ᱢᱮᱱ ᱟᱠᱟᱫᱟ, ᱵᱚᱫᱢᱟᱥ ᱦᱚᱲᱮ ᱩᱨᱩᱢ ᱠᱮᱫ ᱠᱚᱛᱮ ᱩᱱᱤ ᱫᱚᱠᱚ ᱜᱚᱡ ᱟᱠᱟᱫᱮᱭᱟ᱾ ᱩᱱᱤ ᱫᱚ CBI ᱛᱩᱱᱠᱷᱤ ᱛᱚᱞᱟᱥ ᱞᱟᱹᱜᱤᱫ ᱮ ᱫᱟᱹᱵᱤ ᱟᱠᱟᱫᱟ᱾ ᱥᱚᱢᱤᱨ ᱵᱟᱹᱵᱩᱣᱟᱜ ᱵᱮᱜᱽ ᱨᱮ ᱟᱹᱰᱤ ᱜᱟᱱ ᱴᱟᱠᱟ ᱟᱨ ᱜᱚᱭᱱᱟ ᱛᱟᱦᱮᱸ ᱠᱟᱱᱟ᱾ ᱫᱚᱠᱟᱱ ᱨᱮ ᱱᱚᱣᱟ ᱞᱟᱦᱟ ᱦᱚᱸ ᱢᱤᱫ ᱵᱟᱨ ᱫᱷᱟᱣ ᱞᱩᱴᱯᱟᱴ ᱫᱚ ᱦᱩᱭ ᱟᱠᱟᱱ ᱛᱟᱦᱮᱸᱱ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱽᱨᱚᱢᱟᱜ ᱠᱟᱨᱟᱢ ᱥᱮᱨᱮᱧ᱾ ᱠᱤᱱ ᱟᱹᱛᱤᱧ᱾ ᱥᱤᱸᱜᱟᱹᱲᱤ ᱵᱮᱲᱟ ᱢᱟᱸᱰᱨᱟ ᱦᱚᱸ ᱢᱟᱸᱰᱨᱟ ᱛᱮ ᱨᱩᱣᱟᱹᱲᱟ ᱠᱤᱱ ᱵᱟᱥᱟ ᱰᱮᱨᱟ ᱛᱮ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱱᱟ ᱡᱮ᱾ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱟᱛᱢᱚᱱᱤᱨᱵᱷᱚᱨ ᱵᱷᱟᱨᱚᱛ ᱚᱵᱷᱤᱡᱟᱱ ᱵᱟᱵᱚᱫ ᱛᱮ ᱛᱷᱩᱛᱤ, ᱛᱷᱩᱛᱤᱭᱮᱫᱟᱭ ᱵᱤᱱᱚᱭ ᱠᱩᱢᱟᱨ ᱢᱟᱱᱰᱤ᱾ ᱫᱷᱟᱹᱨᱛᱤ ᱨᱮ ᱠᱳᱨᱳᱱᱟ ᱟᱡᱟᱨ ᱠᱷᱟᱹᱛᱤᱨ ᱢᱟᱹᱱᱢᱤ ᱠᱚ ᱪᱷᱤᱝ ᱪᱷᱟᱹᱛᱩᱨ ᱪᱟᱵᱟᱜ ᱠᱟᱱᱟ᱾ ᱡᱤᱭᱚᱱ ᱠᱷᱟᱸᱰᱟᱣ ᱞᱟᱹᱜᱤᱫ ᱡᱟᱦᱟᱸ ᱠᱚ ᱞᱟᱹᱠᱛᱤᱜᱼᱟ, ᱚᱱᱟ ᱟᱱᱟᱴ ᱠᱷᱚᱱ ᱢᱟᱹᱱᱢᱤ ᱵᱟᱧᱪᱟᱣ ᱠᱚ ᱞᱟᱹᱜᱤᱫ 2020 ᱥᱟᱞ ᱨᱮᱱᱟᱜ 12 ᱢᱮ ᱨᱮ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱤᱫ ᱢᱟᱨᱟᱝ ᱯᱨᱚᱠᱚᱞᱯᱚ ᱥᱮ ᱡᱳᱡᱚᱱᱟᱭ ᱞᱟᱹᱭ ᱥᱚᱫᱚᱨ ᱞᱮᱫᱟ, ᱚᱱᱟ ᱫᱚ ᱦᱩᱭᱩᱜ ᱠᱟᱱᱟ ᱟᱛᱢᱚᱱᱤᱨᱵᱷᱚᱨ ᱵᱷᱟᱨᱚᱛ ᱚᱵᱷᱤᱡᱟᱱ᱾ 2020 ᱥᱟᱞ ᱨᱮᱱᱟᱜ 12 ᱢᱮ ᱨᱮ ᱵᱷᱟᱨᱚᱛ ᱫᱤᱥᱚᱢ ᱨᱮᱱ ᱢᱟᱹᱱᱢᱤ ᱠᱚ ᱞᱟᱹᱜᱤᱫ ᱱᱚᱣᱟ ᱡᱳᱡᱚᱱᱟ ᱥᱮ ᱯᱨᱚᱠᱚᱞᱯᱚ ᱜᱷᱳᱥᱚᱱᱟ ᱠᱟᱛᱮ ᱠᱳᱨᱳᱱᱟ ᱠᱷᱚᱱ ᱵᱟᱧᱪᱟᱣ ᱠᱟᱛᱮ ᱫᱤᱥᱚᱢ ᱡᱟᱛᱮ ᱫᱷᱟᱹᱨᱛᱤ ᱨᱮ ᱛᱤᱸᱜᱩ ᱠᱮᱴᱮᱡ ᱫᱟᱲᱮᱭᱟᱜ ᱢᱟ, ᱚᱱᱟ ᱞᱟᱹᱜᱤᱫ ᱜᱮ ᱱᱚᱣᱟ ᱡᱳᱡᱚᱱᱟ ᱫᱚ᱾ ᱱᱚᱣᱟ ᱟᱛᱢᱚᱱᱤᱨᱵᱷᱚᱨ ᱵᱷᱟᱨᱚᱛ ᱚᱵᱷᱤᱡᱟᱱ ᱛᱟᱞᱟᱛᱮ ᱫᱤᱥᱚᱢ ᱦᱚᱲ ᱴᱷᱮᱱ 20 ᱞᱚᱠᱠᱷᱚ ᱠᱳᱴᱤ ᱴᱟᱠᱟ ᱨᱮᱱᱟᱜ ᱢᱤᱫ ᱢᱟᱨᱟᱝ ᱯᱨᱚᱠᱚᱞᱯᱚ ᱛᱟᱞᱟᱛᱮ ᱠᱟᱹᱢᱤ ᱨᱮᱱᱟᱜ ᱠᱟᱛᱷᱟᱭ ᱞᱟᱹᱭ ᱥᱚᱫᱚᱨ ᱞᱮᱫᱟ, ᱡᱟᱦᱟᱸ ᱫᱚ ᱵᱷᱟᱨᱚᱛ ᱫᱤᱥᱚᱢ GDP ᱨᱮᱱᱟᱜ 10% ᱠᱟᱹᱣᱰᱤ ᱠᱷᱚᱨᱚᱪᱚᱜᱼᱟ᱾ ᱱᱚᱣᱟ ᱟᱛᱢᱚᱱᱤᱨᱵᱷᱚᱨ ᱵᱷᱟᱨᱚᱛ ᱚᱵᱷᱤᱡᱟᱱ ᱫᱚ ᱢᱚᱬᱮ ᱜᱚᱴᱟᱝ ᱠᱷᱟᱢ ᱠᱷᱩᱱᱴᱤ ᱛᱟᱞᱟᱛᱮ ᱠᱟᱹᱢᱤᱭᱟᱭ᱾ ᱱᱚᱣᱟ ᱠᱚᱫᱚ ᱦᱩᱭᱩᱜ ᱠᱟᱱᱟ ᱚᱨᱛᱷᱚᱱᱤᱛᱤ, ᱯᱚᱨᱤᱠᱟᱴᱷᱟᱢᱳ, ᱵᱮᱵᱚᱥᱛᱟ, ᱜᱚᱱᱚᱛᱚᱱᱛᱨᱚ ᱟᱨ ᱪᱟᱦᱤᱫᱟ᱾ ᱱᱤᱭᱟᱹ ᱛᱟᱭᱚᱢ ᱵᱷᱟᱨᱚᱛ ᱫᱤᱥᱚᱢ ᱨᱮᱱ ᱚᱨᱛᱷᱚ ᱢᱚᱱᱛᱨᱤ ᱱᱚᱣᱟ ᱟᱛᱢᱚᱱᱤᱨᱵᱷᱚᱨ ᱵᱷᱟᱨᱚᱛ ᱚᱵᱷᱤᱡᱟᱱ ᱫᱚ ᱮᱭᱟᱭ ᱜᱚᱴᱟᱝ ᱠᱷᱮᱛᱨᱚ ᱥᱚᱝᱥᱠᱟᱨ ᱛᱟᱞᱟᱛᱮ ᱥᱚᱨᱠᱟᱨᱤ ᱠᱟᱹᱢᱤ ᱵᱟᱲᱦᱟᱣ ᱤᱫᱤᱜᱼᱟ ᱢᱮᱱᱛᱮ ᱞᱟᱹᱭ ᱥᱚᱫᱚᱨ ᱞᱮᱫᱟ, ᱡᱟᱦᱟᱸ ᱠᱚᱫᱚ ᱦᱩᱭᱩᱜ ᱠᱟᱱᱟ ᱠᱨᱤᱥᱤ ᱠᱟᱡᱽ ᱥᱮ ᱪᱟᱥ ᱟᱵᱟᱫ ᱞᱟᱹᱜᱤᱫ ᱥᱚᱨᱵᱚᱨᱟᱦᱚ ᱥᱚᱝᱥᱠᱟᱨ, ᱡᱩᱠᱛᱤ ᱥᱚᱢᱯᱚᱱᱱᱚ ᱠᱚᱨ ᱵᱮᱵᱚᱥᱛᱟ ᱪᱟᱹᱞᱩ, ᱥᱚᱡᱷᱮ ᱛᱮ ᱵᱟ ᱥᱚᱦᱚᱡ ᱛᱮ ᱯᱚᱨᱤᱥᱠᱟᱨ ᱟᱭᱤᱱ ᱵᱮᱵᱚᱥᱛᱟ ᱫᱟᱲᱮᱭᱟᱜᱼᱟ, ᱡᱟᱦᱟᱸ ᱢᱟᱱᱚᱵ ᱥᱚᱢᱯᱚᱫ, ᱠᱮᱴᱮᱡ ᱠᱟᱹᱣᱰᱤ ᱵᱮᱵᱚᱥᱛᱟ ᱞᱮᱠᱟᱱ ᱠᱷᱮᱛᱨᱚ ᱠᱚ ᱥᱚᱝᱥᱠᱟᱨ ᱤᱫᱤᱜ ᱢᱟ᱾ ᱪᱤᱠᱟᱹ ᱠᱟᱛᱮᱫ ᱢᱤᱫ ᱦᱚᱲ ᱟᱛᱢᱚᱱᱤᱨᱵᱷᱚᱨ ᱵᱷᱟᱨᱚᱛ ᱨᱮᱱᱟᱜ ᱯᱚᱨᱤᱠᱚᱞᱯᱚᱱᱟ ᱥᱮ ᱪᱤᱱᱛᱟᱹ ᱵᱷᱟᱵᱽᱱᱟᱭᱟᱭ? ᱯᱳᱭᱞᱳ ᱛᱮᱭᱟᱨ ᱨᱟᱠᱟᱵ ᱦᱩᱭᱩᱜᱼᱟ ᱯᱚᱨᱤᱠᱟᱴᱷᱟᱢᱳ᱾ ᱱᱚᱣᱟ ᱯᱚᱨᱤᱠᱟᱴᱷᱟᱢᱳ ᱛᱟᱞᱟᱛᱮ ᱵᱷᱟᱨᱚᱛ ᱫᱤᱥᱚᱢ ᱨᱮᱱᱟᱜ ᱠᱟᱹᱢᱤ ᱦᱚᱨᱟ ᱪᱮᱫ ᱞᱮᱠᱟ ᱠᱟᱛᱮ ᱦᱩᱭᱩᱜ ᱠᱟᱱᱟ, ᱚᱱᱟ ᱵᱟᱲᱟᱭ ᱞᱟᱹᱠᱛᱤ ᱢᱮᱱᱟᱜᱼᱟ, ᱡᱟᱦᱟᱸ ᱫᱚ ᱟᱛᱢᱚᱱᱤᱨᱵᱷᱚᱨᱚᱜ ᱞᱟᱹᱜᱤᱫ ᱢᱟᱹᱱᱢᱤ ᱞᱟᱦᱟ ᱤᱫᱤ ᱠᱚᱣᱟ᱾ ᱱᱚᱝᱠᱟᱱ ᱠᱷᱮᱛᱨᱚ ᱠᱚᱫᱚ ᱦᱩᱭᱩᱜ ᱠᱟᱱᱟ, ᱯᱳᱭᱞᱳ, ᱰᱤᱡᱤᱴᱟᱞ ᱟᱨᱛᱷᱤᱠ ᱞᱮᱱᱫᱮᱱ ᱮᱯᱞᱤᱠᱮᱥᱚᱱ, ᱡᱚᱢᱟᱜ ᱚᱨᱰᱟᱨ ᱮᱢᱚᱜ, ᱢᱩᱫᱤ ᱫᱚᱠᱟᱱ ᱨᱮᱱᱟᱜ ᱡᱤᱱᱤᱥ ᱠᱤᱨᱤᱧ ᱟᱹᱠᱷᱨᱤᱧ, ᱴᱮᱞᱤᱢᱮᱰᱤᱥᱤᱱ, ᱴᱮᱞᱤ ᱟᱭᱤᱱ, ᱱᱚᱝᱠᱟᱱ ᱰᱤᱡᱤᱴᱟᱞ ᱛᱮ ᱟᱛᱢᱚᱱᱤᱨᱵᱷᱚᱨ ᱫᱟᱲᱮ ᱵᱮᱱᱟᱣ ᱨᱟᱠᱟᱵ᱾ ᱫᱚᱥᱟᱨ ᱫᱚ ᱡᱩᱣᱟᱹᱱ ᱥᱤᱞᱯᱳᱫᱽᱫᱳᱜᱤ ᱥᱴᱟᱨᱴᱟᱯ, ᱥᱤᱞᱯᱳᱫᱽᱫᱳᱜᱤ ᱢᱟᱱᱚᱥᱤᱠᱚᱛᱟ ᱛᱮᱭᱟᱨ ᱨᱟᱠᱟᱵ, ᱥᱟᱱᱟᱢ ᱠᱚ ᱥᱤᱠᱷᱱᱟᱹᱛ ᱟᱨ ᱯᱚᱨᱟᱢᱚᱨᱥᱚ ᱮᱢᱚᱜ, ᱯᱨᱚᱛᱤᱡᱳᱜᱤᱛᱟ ᱨᱮᱱᱟᱜ ᱟᱭᱳᱡᱚᱱ, ᱟᱨᱦᱚᱸ ᱟᱭᱢᱟ, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱥᱴᱟᱨᱴᱟᱯ ᱫᱷᱟᱹᱨᱛᱤ ᱨᱮ ᱯᱟᱥᱱᱟᱜᱼᱟ, ᱚᱱᱟ ᱨᱮᱱᱟᱜ ᱪᱮᱥᱴᱟ᱾ ᱛᱮᱥᱟᱨ ᱫᱚ ᱠᱟᱹᱢᱤ ᱠᱟᱡᱽ ᱨᱮᱱᱟᱜ ᱡᱚᱛᱷᱟᱛ ᱢᱩᱞᱞᱟᱭᱚᱱ ᱟᱨ ᱯᱚᱨᱤᱵᱚᱨᱛᱚᱱ ᱟᱨ ᱥᱚᱝᱥᱠᱟᱨ᱾ ᱥᱚᱝᱥᱠᱟᱨ ᱨᱮᱱᱟᱜ ᱯᱨᱚᱪᱟᱨ, ᱥᱚᱦᱚᱡ ᱛᱮ ᱵᱮᱵᱽᱥᱟ ᱪᱟᱞᱟᱜ ᱢᱟ, ᱱᱚᱣᱟ ᱞᱟᱹᱜᱤᱫ ᱢᱩᱞᱞᱚ ᱨᱮᱱᱟᱜ ᱥᱚᱝᱡᱳᱡᱚᱱ᱾ ᱫᱚᱠᱷᱚᱛᱟ ᱛᱟᱞᱟᱛᱮ ᱩᱱᱱᱚᱭᱚᱱ, ᱢᱟᱱᱚᱵ ᱥᱚᱢᱯᱚᱫ ᱯᱨᱚᱥᱤᱠᱠᱷᱚᱱ ᱠᱟᱛᱮ ᱱᱚᱣᱟ ᱯᱨᱚᱠᱚᱞᱯᱚ ᱛᱟᱞᱟᱛᱮ ᱱᱟᱣᱟ ᱱᱟᱣᱟ ᱠᱟᱹᱢᱤ ᱦᱚᱨᱟ ᱛᱮᱭᱟᱨ ᱨᱟᱠᱟᱵ᱾ ᱟᱹᱰᱤ ᱠᱮᱴᱮᱡ ᱟᱨᱛᱷᱤᱠ ᱵᱮᱵᱚᱥᱛᱷᱟ, ᱜᱤᱫᱽᱨᱟᱹ ᱠᱚ ᱟᱨᱛᱷᱤᱠ ᱥᱤᱠᱠᱷᱟ, ᱠᱩᱲᱤ ᱦᱚᱯᱚᱱ ᱠᱚ ᱟᱨᱛᱷᱤᱠ ᱠᱚᱨᱢᱚᱥᱩᱪᱤ ᱯᱚᱨᱤᱪᱟᱞᱚᱱᱟ ᱟᱨ ᱜᱨᱟᱢᱤᱱ ᱠᱷᱮᱛᱨᱚ ᱨᱮ ᱱᱤᱨᱫᱤᱥᱴᱚ ᱜᱳᱥᱴᱤ ᱛᱟᱞᱟᱛᱮ ᱚᱨᱛᱷᱚᱱᱤᱛᱤ ᱨᱮᱱᱟᱜ ᱥᱤᱠᱠᱷᱟ, ᱥᱟᱶᱛᱮ ᱯᱨᱚᱡᱩᱠᱛᱤ ᱥᱟᱭᱵᱟᱨ ᱱᱤᱨᱟᱯᱚᱛᱛᱟ ᱠᱮᱢᱯ ᱨᱮᱱᱟᱜ ᱟᱭᱳᱡᱚᱱ ᱟᱨ ᱥᱟᱱᱟᱢᱟᱜ ᱯᱨᱚᱪᱟᱨ ᱛᱟᱞᱟᱛᱮ ᱵᱟᱲᱟᱭ, ᱱᱚᱝᱠᱟᱱ ᱟᱨᱦᱚᱸ ᱟᱭᱢᱟ ᱞᱮᱠᱟᱱ ᱯᱨᱚᱠᱚᱞᱯᱚ᱾ ᱫᱤᱥᱚᱢ ᱨᱮ ᱵᱷᱳᱠᱟᱞ ᱯᱷᱚᱨ ᱞᱳᱠᱟᱞ ᱞᱮᱠᱟᱛᱮ ᱟᱢᱫᱟᱱᱤ ᱦᱨᱟᱥ ᱟᱨ ᱨᱚᱯᱛᱟᱱᱤ ᱵᱨᱤᱫᱽᱫᱷᱤ ᱨᱮᱱᱟᱜ ᱞᱟᱹᱠᱛᱤ ᱢᱮᱱᱟᱜᱼᱟ᱾ ᱵᱷᱟᱨᱚᱛ ᱫᱤᱥᱚᱢ ᱫᱚ ᱢᱤᱫᱴᱟᱝ ᱢᱮᱱᱩᱯᱷᱮᱠᱪᱟᱨᱤᱝ ᱦᱟᱵ ᱛᱮᱭᱟᱨ, ᱱᱚᱣᱟ ᱠᱚ ᱯᱨᱮᱠᱠᱷᱟᱯᱚᱴ ᱛᱟᱞᱟᱛᱮ ᱡᱟᱦᱟᱸ ᱠᱚ ᱠᱟᱹᱢᱤ ᱥᱟᱯᱷᱚᱞᱞᱚ ᱧᱟᱢ ᱟᱠᱟᱫᱟᱭ, ᱚᱱᱟ ᱠᱚ ᱥᱟᱵ ᱨᱟᱠᱟᱵ᱾ ᱵᱷᱟᱨᱚᱛ ᱫᱤᱥᱚᱢ ᱫᱚ ᱢᱤᱫ ᱥᱟᱦᱟᱡᱽᱡᱚᱠᱟᱨᱤ ᱫᱤᱥᱚᱢ, ᱫᱷᱟᱹᱨᱛᱤ ᱨᱮ ᱟᱭᱢᱟ ᱥᱟᱦᱟᱡᱽᱡᱚᱠᱟᱨᱤ ᱫᱤᱥᱚᱢ ᱥᱟᱶᱛᱮ ᱮᱴᱟᱜ ᱮᱴᱟᱜ ᱫᱤᱥᱚᱢ ᱥᱟᱦᱟᱡᱽᱡᱚ ᱞᱟᱹᱜᱤᱫ ᱢᱤᱫᱴᱟᱝ ᱜᱚᱲᱚ ᱥᱮ ᱵᱷᱩᱢᱤᱠᱟ ᱛᱟᱦᱮᱱ ᱛᱟᱭᱟ᱾ ᱟᱛᱢᱚᱱᱤᱨᱵᱷᱚᱨ ᱵᱷᱟᱨᱚᱛ ᱚᱵᱷᱤᱡᱟᱱ ᱛᱟᱞᱟᱛᱮ ᱞᱟᱹᱭ ᱜᱟᱱᱚᱜᱼᱟ, ᱡᱟᱦᱟᱸ ᱢᱚᱬᱮ ᱜᱚᱴᱟᱝ ᱥᱛᱚᱢᱵᱷᱚ ᱪᱮᱛᱟᱱ ᱛᱤᱸᱜᱩ ᱠᱟᱛᱮ ᱞᱟᱦᱟ ᱤᱫᱤᱜᱼᱟ, ᱚᱱᱟ ᱠᱚ ᱱᱟᱯᱟᱭ ᱛᱮ ᱛᱮᱭᱟᱨ ᱨᱟᱠᱟᱵ, ᱚᱨᱛᱷᱚᱱᱤᱛᱤ, ᱚᱵᱚᱠᱟᱴᱷᱟᱢᱳ, ᱵᱮᱵᱚᱥᱛᱷᱟ, ᱜᱚᱱᱚᱛᱚᱱᱛᱨᱚ ᱟᱨ ᱪᱟᱦᱤᱫᱟ᱾ ᱥᱛᱷᱟᱱᱤᱭᱚ ᱥᱮ ᱞᱳᱠᱟᱞ ᱨᱮᱱᱟᱜ ᱯᱚᱱᱱᱚ ᱥᱮ ᱡᱤᱱᱤᱥ ᱠᱚ ᱫᱤᱥᱚᱢ ᱨᱮ ᱪᱷᱚᱲᱟᱣ ᱨᱮᱱᱟᱜ ᱥᱚᱢᱚᱭ ᱦᱮᱡ ᱟᱠᱟᱱᱟ᱾ ᱱᱚᱣᱟ ᱯᱨᱚᱪᱟᱨ ᱞᱟᱹᱜᱤᱫ ᱵᱷᱟᱨᱚᱛ ᱫᱤᱥᱚᱢ ᱥᱚᱨᱠᱟᱨ ᱫᱚ ᱢᱤᱫᱴᱟᱝ ᱚᱨᱛᱷᱚᱱᱳᱭᱛᱤᱠ ᱯᱮᱠᱮᱡᱽ ᱮ ᱛᱮᱭᱟᱨ ᱟᱠᱟᱫᱟ, ᱡᱟᱛᱮ ᱠᱚᱨᱮ ᱠᱩᱴᱤᱨ ᱥᱤᱞᱯᱚ, ᱢᱟᱭᱠᱨᱳ, ᱠᱷᱩᱫᱨᱚ, ᱢᱟᱡᱷᱟᱨᱤ ᱩᱫᱽᱫᱳᱜᱽ, ᱥᱨᱚᱢᱤᱠ, ᱢᱚᱫᱽᱫᱷᱚᱵᱤᱛᱛᱚ ᱟᱨ ᱥᱤᱞᱯᱚ ᱠᱚ ᱥᱟᱶ ᱮᱴᱟᱜ ᱮᱴᱟᱜ ᱠᱚᱦᱚᱸ ᱩᱯᱠᱟᱹᱨᱚᱜ ᱢᱟᱠᱚ᱾ ᱱᱚᱣᱟ ᱞᱚᱠᱰᱟᱣᱩᱱ ᱚᱠᱛᱚ ᱨᱮ ᱠᱳᱵᱷᱤᱰ-19 ᱠᱷᱚᱱ ᱡᱟᱛᱮ ᱥᱟᱱᱟᱢ ᱦᱚᱲ ᱠᱚ ᱴᱮᱠᱟᱣ ᱫᱟᱲᱮᱭᱟᱜ ᱢᱟ, ᱚᱱᱟ ᱞᱟᱹᱜᱤᱫ ᱜᱮ ᱱᱚᱣᱟ ᱚᱨᱛᱷᱚᱱᱳᱭᱛᱤᱠ ᱯᱮᱠᱮᱡᱽ᱾ ᱱᱚᱣᱟ ᱥᱟᱶᱛᱮ ᱟᱨᱦᱚᱸ ᱡᱟᱦᱟᱸ ᱯᱮᱠᱮᱡᱽ ᱪᱟᱹᱞᱩ ᱞᱮᱫᱟᱭ, ᱚᱱᱟ ᱫᱚ ᱯᱨᱚᱫᱷᱟᱱ ᱢᱚᱱᱛᱨᱤ ᱠᱚᱞᱭᱟᱱ ᱯᱮᱠᱮᱡᱽ᱾ ᱱᱚᱣᱟ ᱯᱮᱠᱮᱡᱽ ᱛᱟᱞᱟᱛᱮ ᱥᱟᱥᱛᱷᱚ ᱠᱚᱨᱢᱤ ᱞᱟᱹᱜᱤᱫ 50 ᱞᱚᱠᱠᱷᱚ ᱴᱟᱠᱟ ᱨᱮᱱᱟᱜ ᱵᱤᱢᱟ, 5 ᱠᱮᱡᱤ ᱦᱚᱲ ᱯᱤᱪᱷᱩ ᱪᱟᱣᱞᱮ ᱵᱟᱝᱠᱷᱟᱱ ᱜᱩᱦᱩᱢ, ᱯᱨᱚᱛᱤᱴᱤ ᱜᱷᱟᱨᱚᱸᱡᱽ ᱨᱮ 1 ᱠᱮᱡᱤ ᱠᱟᱛᱮ ᱫᱟᱹᱞ, ᱫᱤᱥᱚᱢ ᱨᱮᱱ 80 ᱠᱳᱴᱤ ᱢᱟᱹᱱᱢᱤ ᱵᱤᱱᱟᱹ ᱠᱟᱹᱣᱰᱤ ᱛᱮ ᱮᱢᱚᱜ ᱨᱮᱱᱟᱜ ᱮ ᱵᱮᱵᱚᱥᱛᱟ ᱞᱮᱫᱟ᱾ ᱱᱤᱭᱟᱹ ᱚᱠᱛᱚ ᱨᱮ 3 ᱪᱟᱸᱫᱚ ᱫᱷᱚᱨᱮ 20 ᱠᱳᱴᱤ ᱠᱩᱲᱤ ᱦᱚᱯᱚᱱ ᱞᱟᱹᱜᱤᱫ ᱡᱚᱱᱫᱷᱚᱱ ᱮᱠᱟᱣᱩᱱᱴ ᱨᱮ 500 ᱴᱟᱠᱟ ᱠᱟᱛᱮ ᱜᱚᱲᱚᱭ ᱮᱢ ᱞᱮᱫᱟ᱾ ᱫᱤᱥᱚᱢ ᱨᱮᱱ 8 ᱠᱳᱴᱤ ᱨᱮᱸᱜᱮᱡ ᱱᱟᱪᱟᱨ ᱢᱟᱹᱱᱢᱤ ᱞᱟᱹᱜᱤᱫ ᱵᱤᱱᱟᱹ ᱠᱟᱹᱣᱰᱤ ᱛᱮ ᱥᱤᱞᱤᱱᱰᱟᱨ ᱜᱮᱥ ᱦᱚᱸᱭ ᱮᱢ ᱞᱮᱫᱟ᱾ 13 ᱠᱳᱴᱤ 62 ᱞᱚᱠᱠᱷᱚ ᱜᱷᱟᱨᱚᱸᱡᱽ ᱞᱟᱹᱜᱤᱫ ᱢᱚᱱᱨᱮᱜᱟ ᱢᱚᱡᱩᱨᱤ 182 ᱴᱟᱠᱟ ᱠᱷᱚᱱᱟᱜ 202 ᱴᱟᱠᱟ ᱵᱟᱲᱦᱟᱣ ᱞᱮᱫᱟ᱾ 3 ᱠᱳᱴᱤ ᱨᱮᱸᱜᱮᱡ ᱯᱨᱚᱵᱤᱱ ᱱᱟᱜᱚᱨᱤᱠ ᱟᱨ ᱨᱮᱸᱜᱮᱡ ᱵᱤᱫᱷᱚᱵᱟ ᱠᱚ ᱞᱟᱹᱜᱤᱫ 1000 ᱴᱟᱠᱟ ᱠᱟᱛᱮ ᱥᱟᱦᱟᱡᱽᱡᱚ ᱮᱢᱟᱜ ᱠᱚ ᱛᱟᱦᱮᱸᱫ᱾ 8 ᱠᱳᱴᱤ 7 ᱞᱚᱠᱠᱷᱚ ᱪᱟᱹᱥᱤ ᱠᱚ ᱞᱟᱹᱜᱤᱫ ᱯᱨᱚᱫᱷᱟᱱ ᱢᱚᱱᱛᱨᱤ ᱠᱤᱥᱟᱱ ᱟᱣᱛᱟ ᱨᱮ ᱟᱹᱜᱩ ᱞᱮᱫ ᱠᱚ ᱛᱟᱦᱮᱸᱫ᱾ ᱥᱨᱚᱢᱤᱠ ᱞᱮᱠᱟᱛᱮ ᱠᱟᱹᱢᱤ ᱡᱚᱝ ᱦᱚᱲ ᱞᱟᱹᱜᱤᱫ ᱛᱨᱟᱱ ᱥᱚᱨᱵᱚᱨᱟᱦᱚ ᱞᱟᱹᱜᱤᱫ Building and Construction Workers Welfare Fund ᱮ ᱛᱮᱭᱟᱨ ᱨᱟᱠᱟᱵ ᱞᱟᱜᱼᱟ᱾ 100 ᱠᱷᱚᱱ ᱠᱚᱢ ᱥᱨᱚᱢᱤᱠ ᱥᱮ ᱠᱟᱹᱢᱤᱭᱟᱹ ᱠᱚ ᱞᱟᱹᱜᱤᱫ ᱵᱮᱵᱚᱥᱟᱭᱤᱠ ᱠᱷᱮᱛᱨᱮ ᱨᱮ ᱯᱨᱚᱛᱤ ᱪᱟᱸᱫᱚ ᱨᱮ ᱢᱚᱡᱩᱨᱤ ᱨᱮᱱᱟᱜ 24% PF account ᱮ ᱛᱮᱭᱟᱨ ᱨᱟᱠᱟᱵ ᱟᱠᱟᱫᱟ, ᱡᱟᱛᱮ 15,000 ᱴᱟᱠᱟ PF ᱨᱮ ᱡᱚᱢᱟᱜ ᱢᱟ ᱢᱮᱱᱛᱮᱭ ᱜᱚᱴᱟ ᱟᱠᱟᱫᱟ᱾ EPF ᱥᱟᱶᱛᱮ ᱢᱚᱦᱤᱞᱟ ᱥᱚᱱᱤᱨᱵᱷᱚᱨ ᱜᱳᱥᱴᱤ, ᱠᱷᱚᱱᱤᱡᱚ ᱛᱚᱦᱚᱵᱤᱞ, ᱢᱮᱰᱤᱠᱮᱞ ᱴᱮᱥᱴᱤᱝ, ᱥᱠᱨᱤᱱᱤᱝ, ᱱᱚᱝᱠᱟᱱ ᱟᱭᱢᱟ ᱥᱩᱡᱳᱜᱽ ᱥᱩᱵᱤᱫᱷᱟᱭ ᱮᱢ ᱟᱹᱜᱩᱭᱮᱫᱟ᱾ ᱱᱤᱭᱟᱹ ᱛᱟᱭᱚᱢ ᱱᱚᱣᱟ ᱟᱛᱢᱚᱱᱤᱨᱵᱷᱚᱨ ᱵᱷᱟᱨᱚᱛ ᱚᱵᱷᱤᱡᱟᱱ ᱯᱨᱚᱠᱚᱞᱯᱚ ᱛᱟᱞᱟᱛᱮ ᱠᱳᱵᱷᱤᱰ-19 ᱠᱷᱟᱹᱛᱤᱨ ᱫᱤᱥᱚᱢ ᱨᱮᱱᱟᱜ ᱚᱨᱛᱷᱚᱱᱳᱭᱛᱤᱠ ᱢᱚᱱᱫᱟ ᱠᱷᱚᱱᱟᱜ ᱫᱤᱥᱚᱢ ᱵᱮᱨᱮᱫ ᱨᱟᱠᱟᱵ ᱞᱟᱹᱜᱤᱫ ᱟᱨᱦᱚᱸ ᱟᱛᱢᱚᱱᱤᱨᱵᱷᱚᱨ ᱵᱷᱟᱨᱚᱛ 2 ᱟᱨ ᱟᱛᱢᱚᱱᱤᱨᱵᱷᱚᱨ ᱵᱷᱟᱨᱚᱛ 3 ᱛᱟᱞᱟᱛᱮ ᱠᱟᱹᱢᱤᱭ ᱮᱛᱚᱦᱚᱵ ᱠᱮᱫᱟ, ᱡᱟᱛᱮ ᱵᱷᱟᱨᱚᱛ ᱫᱤᱥᱚᱢ ᱫᱚ ᱚᱨᱛᱷᱚᱱᱳᱭᱛᱤᱠ ᱞᱟᱹᱲᱦᱟᱹᱭ ᱠᱟᱛᱮ ᱛᱤᱸᱜᱩ ᱠᱮᱴᱮᱡ ᱫᱟᱲᱮᱭᱟᱜ ᱢᱟ᱾ ᱟᱛᱢᱚᱱᱤᱨᱵᱷᱚᱨ ᱵᱷᱟᱨᱚᱛ ᱚᱵᱷᱤᱡᱟᱱ ᱨᱮᱱᱟᱜ ᱯᱨᱟᱛᱷᱚᱢᱤᱠ ᱞᱚᱠᱠᱷᱚ ᱠᱚᱫᱚ ᱦᱩᱭᱩᱜ ᱠᱟᱱᱟ, ᱫᱤᱥᱚᱢ ᱨᱮᱱ ᱢᱟᱹᱱᱢᱤ ᱠᱚ ᱟᱠᱚᱛᱮ ᱟᱠᱚᱣᱟᱜ ᱠᱟᱹᱢᱤ ᱠᱚ ᱠᱚᱨᱟᱣ ᱫᱟᱲᱮᱭᱟᱜ ᱢᱟ, ᱡᱟᱦᱟᱸ ᱫᱚ ᱫᱤᱥᱚᱢ ᱥᱟᱵᱚᱞᱚᱢᱵᱤᱜᱼᱟ ᱥᱮ ᱫᱤᱥᱚᱢ ᱦᱚᱲ ᱠᱚ ᱥᱚᱱᱤᱨᱵᱷᱚᱨᱚᱜᱼᱟ᱾ ᱫᱚᱥᱟᱨ ᱫᱚ ᱟᱭᱢᱟ ᱞᱮᱠᱟᱱ ᱯᱨᱟᱠᱨᱤᱛᱤᱠ ᱫᱩᱨᱡᱳᱜᱽ ᱥᱮ ᱢᱚᱦᱟᱢᱟᱨᱤ ᱦᱮᱡ ᱞᱮᱱᱠᱷᱟᱱ ᱚᱱᱟ ᱠᱚ ᱴᱮᱠᱟᱣ ᱫᱟᱨᱟᱢ ᱫᱟᱲᱮᱭᱟᱜ ᱢᱟ᱾ ᱱᱚᱝᱠᱟᱱ ᱩᱫᱽᱫᱳᱜᱽ ᱛᱟᱞᱟᱛᱮ ᱫᱤᱥᱚᱢ ᱨᱮ ᱯᱚᱨᱡᱟᱯᱛᱚ ᱯᱚᱨᱤᱢᱟᱱ ᱥᱚᱢᱯᱚᱫ ᱛᱮᱭᱟᱨ ᱫᱚᱦᱚ ᱠᱟᱛᱮᱫ ᱦᱟᱯᱮᱱ ᱫᱤᱱ ᱨᱮ ᱢᱟᱹᱱᱢᱤ ᱚᱥᱩᱵᱤᱫᱷᱟ ᱨᱮ ᱡᱟᱛᱮ ᱟᱞᱚ ᱠᱚ ᱧᱩᱨᱦᱟᱹᱜ ᱢᱟ, ᱱᱚᱣᱟ ᱞᱟᱹᱜᱤᱫ ᱵᱤᱥᱥᱚᱢᱟᱱ ᱨᱮᱱᱟᱜ ᱥᱚᱨᱚᱧᱡᱟᱢ ᱫᱚᱦᱚ ᱠᱟᱛᱮᱫ ᱡᱮᱠᱳᱱᱳ ᱥᱚᱝᱠᱚᱴ ᱨᱮ ᱢᱚᱠᱟᱵᱤᱞᱟ ᱠᱚᱨᱟᱣ ᱫᱟᱲᱮᱭᱟᱜ ᱢᱟᱠᱚ᱾ ᱱᱚᱝᱠᱟ ᱠᱟᱛᱮ ᱜᱮ ᱟᱛᱢᱚᱱᱤᱨᱵᱷᱚᱨ ᱵᱷᱟᱨᱚᱛ ᱚᱵᱷᱤᱡᱟᱱ 3 ᱪᱟᱹᱞᱩ ᱠᱟᱛᱮᱫ ᱫᱤᱥᱚᱢ ᱨᱮ 12ᱴᱤ ᱯᱨᱚᱠᱚᱞᱯᱚ ᱛᱟᱞᱟᱛᱮ ᱪᱟᱹᱠᱨᱤ, ᱵᱮᱵᱽᱥᱟ, ᱵᱟᱥᱚᱥᱛᱷᱟᱱ, ᱟᱭᱢᱟ ᱞᱮᱠᱟᱱ ᱵᱷᱚᱨᱛᱩᱠᱤ, ᱱᱤᱨᱢᱟᱱ, ᱠᱨᱤᱥᱤ, ᱥᱚᱨᱵᱚᱨᱟᱦᱚ ᱵᱟᱲᱦᱟᱣ ᱥᱟᱶᱛᱮ ᱥᱟᱱᱟᱢ ᱞᱮᱠᱟᱱ ᱚᱵᱚᱥᱛᱷᱟ ᱠᱷᱚᱱ ᱢᱟᱹᱱᱢᱤ ᱥᱟᱦᱟᱡᱽᱡᱚ ᱠᱚᱣᱟᱭ ᱥᱮ ᱱᱚᱣᱟ ᱟᱛᱢᱚᱱᱤᱨᱵᱷᱚᱨ ᱵᱷᱟᱨᱚᱛ ᱚᱵᱷᱤᱡᱟᱱ ᱯᱨᱚᱠᱚᱞᱯᱚ ᱨᱮ ᱥᱮᱞᱮᱫ ᱠᱚᱣᱟᱭ᱾ ᱱᱤᱛᱚᱜ ᱫᱚ ᱟᱛᱢᱚᱱᱤᱨᱵᱷᱚᱨ ᱵᱷᱟᱨᱚᱛ ᱚᱵᱷᱤᱡᱟᱱ 1 ᱛᱟᱞᱟᱛᱮ ᱡᱟᱦᱟᱸ ᱠᱚ ᱥᱠᱤᱢ ᱪᱟᱹᱞᱩ ᱟᱠᱟᱱᱟ, ᱚᱱᱟ ᱠᱚ ᱵᱟᱲᱟᱭ ᱞᱟᱹᱠᱛᱤ ᱢᱮᱱᱟᱜᱼᱟ᱾ One Nation One Ration Card ᱛᱟᱞᱟᱛᱮ ᱵᱷᱟᱨᱚᱛ ᱫᱤᱥᱚᱢ ᱨᱮᱱᱟᱜ ᱡᱮ ᱠᱳᱱᱳ ᱨᱮᱥᱚᱱ ᱫᱚᱠᱟᱱ ᱠᱷᱚᱱᱟᱜ ᱨᱮᱥᱚᱱ ᱧᱟᱢᱚᱜᱼᱟ᱾ ᱯᱨᱚᱫᱷᱟᱱ ᱢᱚᱱᱛᱨᱤ ᱥᱟᱵᱷᱟᱱᱤᱫᱷᱤ ᱡᱳᱡᱚᱱᱟ ᱛᱟᱞᱟᱛᱮ ᱨᱟᱥᱛᱟ ᱨᱮ ᱠᱤᱨᱤᱧ ᱟᱹᱠᱷᱨᱤᱧ ᱵᱮᱵᱽᱥᱟᱭᱤ ᱠᱚ 13 ᱠᱳᱴᱤ 78 ᱞᱚᱠᱠᱷᱚ ᱴᱟᱠᱟ ᱨᱤᱱ ᱠᱚ ᱧᱟᱢᱟ᱾ ᱠᱟᱹᱴᱤᱡ ᱠᱟᱹᱴᱤᱡ ᱵᱮᱵᱚᱥᱟᱭᱤ ᱠᱚ ᱫᱤᱥᱚᱢ ᱨᱮᱱᱟᱜ ᱥᱟᱱᱟᱢ ᱨᱟᱡᱽᱡᱚ ᱨᱮ ᱟᱨ ᱛᱩᱨᱩᱭ ᱜᱚᱴᱟᱝ ᱯᱷᱮᱰᱟᱨᱮᱞ ᱮᱞᱟᱠᱟ ᱨᱮ ᱯᱟᱥᱱᱟᱣ ᱠᱚ ᱛᱟᱦᱮᱱᱟ᱾ ᱠᱤᱥᱟᱱ ᱠᱨᱮᱰᱤᱴ ᱠᱟᱨᱰ ᱥᱠᱤᱢ ᱛᱟᱞᱟᱛᱮ ᱠᱨᱤᱥᱤ ᱠᱟᱡᱽ ᱥᱮ ᱪᱟᱥᱟᱵᱟᱫ ᱪᱮᱛᱟᱱ ᱪᱟᱹᱥᱤᱭᱟᱜ ᱚᱨᱛᱷᱚᱱᱳᱭᱛᱤᱠ ᱯᱚᱨᱤᱠᱟᱴᱷᱟᱢᱳ ᱠᱮᱴᱮᱡ ᱞᱟᱹᱜᱤᱫ ᱫᱤᱥᱚᱢ ᱨᱮᱱ ᱪᱟᱹᱥᱤ ᱠᱚ 1,43 ᱠᱳᱴᱤ 262 ᱠᱳᱴᱤ ᱴᱟᱠᱟ ᱨᱤᱱ ᱮᱢ ᱦᱩᱭ ᱟᱠᱟᱱᱟ᱾ ᱱᱟᱵᱟᱨᱰ ᱛᱟᱞᱟᱛᱮ ᱪᱟᱹᱥᱤ ᱠᱚ ᱞᱟᱹᱜᱤᱫ ᱡᱚᱨᱩᱨᱤ ᱢᱩᱞᱫᱷᱚᱱ ᱛᱚᱦᱚᱵᱤᱞ ᱵᱮᱱᱟᱣ ᱠᱟᱛᱮᱫ ᱪᱟᱹᱥᱤ ᱠᱚᱣᱟᱜ ᱮᱠᱟᱣᱩᱱᱴ ᱨᱮ ᱴᱟᱠᱟ ᱮᱢᱚᱜ ᱨᱮᱱᱟᱜ ᱵᱮᱵᱚᱥᱛᱟ ᱦᱩᱭ ᱟᱠᱟᱱᱟ᱾ ᱱᱚᱣᱟ ᱵᱟᱵᱚᱫ ᱛᱮ 25,000 ᱠᱳᱴᱤ ᱴᱟᱠᱟ ᱥᱚᱱᱤᱨᱵᱷᱚᱨᱚᱜ ᱞᱟᱹᱜᱤᱫ ᱜᱚᱲᱚ ᱥᱚᱯᱚᱦᱚᱫ ᱠᱚ ᱧᱟᱢ ᱟᱠᱟᱫᱟ᱾ ᱟᱛᱢᱚᱱᱤᱨᱵᱷᱚᱨ ᱵᱷᱟᱨᱚᱛ 2 ᱛᱟᱞᱟᱛᱮ ᱡᱟᱦᱟᱸ ᱠᱚ ᱯᱨᱚᱠᱚᱞᱯᱚ ᱪᱟᱹᱞᱩ ᱟᱠᱟᱱᱟ, ᱚᱱᱟ ᱠᱚᱫᱚ ᱦᱩᱭᱩᱜ ᱠᱟᱱᱟ ᱯᱷᱮᱥᱴᱤᱵᱮᱞ ᱮᱰᱵᱷᱟᱱᱥ ᱥᱠᱤᱢ᱾ ᱱᱚᱣᱟ ᱯᱷᱮᱥᱴᱤᱵᱮᱞ ᱮᱰᱵᱷᱟᱱᱥ ᱥᱠᱤᱢ ᱛᱟᱞᱟᱛᱮ SBI ᱩᱛᱥᱚᱵ ᱠᱟᱨᱰ ᱠᱚ ᱧᱟᱢ ᱟᱠᱟᱫᱟ᱾ ᱥᱚᱲᱚᱠ ᱯᱚᱨᱤᱵᱚᱦᱚᱱ ᱢᱚᱱᱛᱨᱚᱠ ᱟᱨ ᱯᱨᱚᱛᱤᱨᱚᱠᱠᱷᱟ ᱢᱚᱱᱛᱨᱚᱠ 25,000 ᱠᱳᱴᱤ ᱴᱟᱠᱟ ᱚᱛᱤᱨᱤᱠᱛᱚ ᱢᱩᱞᱫᱷᱚᱱ ᱮᱢ ᱦᱩᱭ ᱟᱠᱟᱱᱟ᱾ ᱢᱩᱞᱫᱷᱚᱱ ᱠᱷᱚᱨᱚᱪ ᱞᱟᱹᱜᱤᱫ ᱫᱤᱥᱚᱢ ᱨᱮ 11ᱴᱤ ᱨᱟᱡᱽᱡᱚ ᱨᱮ ᱢᱳᱴ 3621 ᱠᱳᱴᱤ ᱴᱟᱠᱟ ᱠᱚ ᱧᱟᱢ ᱟᱠᱟᱫᱟ᱾ ᱢᱩᱪᱟᱹᱫ ᱨᱮᱫᱚ ᱟᱛᱢᱚᱱᱤᱨᱵᱷᱚᱨ ᱵᱷᱟᱨᱚᱛ ᱚᱵᱷᱤᱡᱟᱱ 3᱾ ᱱᱚᱣᱟ ᱯᱨᱚᱠᱚᱞᱯᱚ ᱫᱚ ᱯᱮᱭᱟ ᱵᱷᱟᱜᱽ ᱛᱮ ᱵᱷᱟᱜᱽ ᱠᱟᱛᱮ ᱡᱳᱡᱚᱱᱟ ᱛᱮᱭᱟᱨ ᱟᱠᱟᱱᱟ᱾ ᱡᱮᱞᱮᱠᱟ, ᱯᱳᱭᱞᱳ ᱵᱷᱟᱜᱽ ᱫᱚ ᱩᱛᱛᱚᱨ ᱯᱩᱨᱵᱚ ᱵᱷᱟᱨᱚᱛ᱾ ᱱᱚᱣᱟ ᱮᱞᱟᱠᱟ ᱨᱮ 2000 ᱠᱳᱴᱤ ᱴᱟᱠᱟ ᱨᱮᱱᱟᱜ ᱢᱩᱞᱫᱷᱚᱱ ᱵᱤᱱᱤᱭᱳᱜ ᱟᱠᱟᱱᱟ ᱟᱨ ᱟᱥᱟᱢ ᱨᱟᱡᱽᱡᱚ ᱜᱮ ᱵᱷᱳᱜᱳᱞᱤᱠ ᱚᱵᱚᱥᱛᱷᱟᱱ ᱟᱨ ᱡᱚᱱᱚᱥᱚᱝᱠᱷᱟ ᱠᱷᱟᱹᱛᱤᱨ 450 ᱠᱳᱴᱤ ᱴᱟᱠᱟᱭ ᱧᱟᱢ ᱟᱠᱟᱫᱟ᱾ ᱫᱚᱥᱟᱨ ᱵᱤᱵᱷᱟᱜᱽ ᱫᱚ ᱫᱤᱥᱚᱢ ᱨᱮᱱᱟᱜ ᱥᱟᱱᱟᱢ ᱨᱟᱡᱽᱡᱚ ᱠᱚ ᱞᱟᱹᱜᱤᱫ ᱵᱷᱟᱨᱚᱛ ᱥᱚᱨᱠᱟᱨ ᱫᱚ 7500 ᱠᱳᱴᱤ ᱟᱨ 2000 ᱠᱳᱴᱤ ᱴᱟᱠᱟᱭ ᱵᱚᱨᱟᱛ ᱟᱠᱟᱫᱟ᱾ ᱯᱨᱚᱥᱟᱥᱚᱱ ᱯᱩᱱᱭᱟ ᱥᱚᱝᱥᱠᱟᱨ ᱠᱟᱛᱮ ᱚᱱᱛᱚᱛᱚ ᱯᱮᱭᱟ ᱥᱚᱝᱥᱠᱟᱨ ᱞᱮᱠᱷᱟᱱ ᱛᱮᱥᱟᱨ ᱫᱷᱟᱯ ᱨᱮᱱᱟᱜ ᱴᱟᱠᱟ ᱧᱟᱢᱚᱜᱼᱟ᱾ ᱱᱚᱣᱟ ᱯᱩᱱᱭᱟ ᱥᱚᱝᱥᱠᱟᱨ ᱠᱚᱫᱚ ᱦᱩᱭᱩᱜ ᱠᱟᱱᱟ One Nation, One Ration Card, ᱵᱮᱵᱽᱥᱟ ᱨᱮᱱᱟᱜ ᱥᱚᱝᱥᱠᱟᱨ, ᱥᱚᱦᱚᱨ ᱨᱮ ᱥᱮ ᱵᱟᱡᱟᱨ ᱨᱮ ᱥᱛᱷᱟᱱᱤᱭᱚ ᱥᱚᱝᱥᱛᱷᱟ ᱨᱮᱱᱟᱜ ᱥᱚᱝᱥᱠᱟᱨ ᱟᱨ ᱯᱟᱣᱟᱨ ᱥᱮᱠᱴᱚᱨ ᱥᱚᱝᱥᱠᱟᱨ᱾ ᱟᱛᱢᱚᱱᱤᱨᱵᱷᱚᱨ ᱵᱷᱟᱨᱚᱛ ᱚᱵᱷᱤᱡᱟᱱ ᱛᱟᱞᱟᱛᱮ ᱚᱨᱛᱷᱚ ᱢᱚᱱᱛᱨᱚᱠ 27ᱴᱤ ᱨᱟᱡᱽᱡᱚ ᱨᱮ 9889 ᱠᱳᱴᱤ ᱴᱟᱠᱟ ᱢᱩᱞᱫᱷᱚᱱ ᱮ ᱢᱚᱧᱡᱩᱨ ᱟᱠᱟᱫᱟ᱾ ᱛᱟᱢᱤᱞᱱᱟᱲᱩ ᱵᱟᱫ ᱠᱟᱛᱮ ᱮᱴᱟᱜ ᱮᱴᱟᱜ ᱨᱟᱡᱽᱡᱚ ᱫᱚ ᱴᱟᱠᱟ ᱠᱚ ᱧᱟᱢ ᱟᱠᱟᱫᱟ᱾ ᱴᱟᱠᱟ ᱧᱟᱢ ᱠᱟᱛᱮ ᱡᱟᱦᱟᱸ ᱠᱚ ᱠᱷᱟᱫᱽ ᱨᱮ ᱴᱟᱠᱟ ᱠᱚ ᱠᱷᱚᱨᱪᱟ ᱟᱠᱟᱱᱟ, ᱚᱱᱟ ᱠᱚᱫᱚ ᱦᱩᱭᱩᱜ ᱠᱟᱱᱟ ᱜᱨᱟᱢᱤᱱ ᱩᱛᱱᱟᱹᱣ, ᱫᱟᱜ ᱥᱚᱨᱵᱚᱨᱟᱦᱚ ᱟᱨ ᱥᱮᱪ ᱨᱮᱱᱟᱜ ᱵᱮᱵᱚᱥᱛᱷᱟ, ᱱᱚᱜᱚᱨ ᱩᱱᱱᱚᱭᱚᱱ, ᱯᱚᱨᱤᱵᱚᱦᱚᱱ ᱵᱮᱵᱚᱥᱛᱷᱟ, ᱱᱟᱜᱚᱨᱤᱠ ᱥᱟᱥᱛᱷᱚ ᱥᱚᱪᱮᱛᱚᱱ ᱟᱨ ᱥᱤᱠᱷᱱᱟᱹᱛ ᱥᱮ ᱥᱤᱠᱠᱷᱟ᱾ ᱱᱚᱣᱟ ᱠᱚ ᱵᱟᱫ ᱠᱟᱛᱮ ᱦᱚᱸ ᱟᱭᱢᱟ ᱥᱠᱤᱢ ᱛᱟᱞᱟᱛᱮ ᱟᱛᱢᱚᱱᱤᱨᱵᱷᱚᱨ ᱵᱷᱟᱨᱚᱛ ᱚᱵᱷᱤᱡᱟᱱ ᱫᱚ ᱟᱹᱰᱤ ᱱᱟᱯᱟᱭ ᱛᱮ ᱠᱟᱹᱢᱤ ᱤᱫᱤᱭᱟᱭ᱾ ᱱᱚᱣᱟ ᱨᱮ ᱚᱥᱩᱵᱤᱫᱷᱟ ᱠᱷᱚᱱᱟᱜ ᱥᱩᱵᱤᱫᱷᱟ ᱜᱮ ᱡᱟᱹᱥᱛᱤ ᱠᱟᱭᱛᱮ ᱧᱮᱞ ᱧᱟᱢ ᱟᱠᱟᱱᱟ᱾ ᱟᱛᱢᱚᱱᱤᱨᱵᱷᱚᱨ ᱵᱷᱟᱨᱚᱛ ᱚᱵᱷᱤᱡᱟᱱ ᱛᱮ ᱠᱚᱨᱢᱚᱥᱚᱝᱥᱛᱷᱟᱱ, Emergency Credit Line Guarantee Scheme, Pradhan Mantri ᱟᱵᱟᱥ ᱡᱳᱡᱚᱱᱟ, ᱱᱤᱨᱢᱟᱱ ᱟᱨ ᱚᱵᱚᱠᱟᱴᱷᱟᱢᱳ ᱠᱷᱟᱫᱽ ᱨᱮ ᱥᱚᱦᱟᱭᱚᱛᱟ, ᱵᱤᱞᱰᱟᱨ ᱟᱨ ᱥᱚᱢᱯᱚᱛᱛᱤ ᱢᱟᱹᱞᱤᱠ ᱠᱚᱣᱟᱜ ᱟᱭᱠᱚᱨ ᱪᱷᱟᱲ, ᱠᱨᱤᱥᱤ ᱨᱮ ᱥᱟᱨ ᱨᱮᱱᱟᱜ ᱵᱷᱚᱨᱛᱩᱠᱤ, ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱡᱳᱡᱚᱱᱟ, ᱯᱨᱚᱠᱚᱞᱯᱚ ᱨᱩᱯᱟᱭᱚᱱ ᱞᱟᱹᱜᱤᱫ ᱵᱩᱥᱴ, ᱠᱳᱵᱷᱤᱰ-19 ᱵᱷᱮᱠᱥᱤᱱ ᱞᱟᱹᱜᱤᱫ ᱜᱚᱵᱮᱥᱚᱱᱟ, ᱱᱚᱝᱠᱟᱱ ᱟᱨᱦᱚᱸ ᱟᱭᱢᱟ ᱡᱳᱡᱚᱱᱟ ᱛᱟᱞᱟᱛᱮ ᱟᱛᱢᱚᱱᱤᱨᱵᱷᱚᱨ ᱵᱷᱟᱨᱚᱛ ᱚᱵᱷᱤᱡᱟᱱ ᱠᱟᱹᱢᱤ ᱤᱫᱤᱭᱮᱫᱟᱭ᱾ ᱢᱩᱪᱟᱹᱫ ᱨᱮ ᱱᱤᱭᱟᱹ ᱠᱟᱛᱷᱟ ᱜᱮ ᱞᱟᱹᱭ ᱜᱟᱱᱚᱜᱼᱟ, ᱟᱵᱚ ᱵᱷᱟᱨᱚᱛ ᱫᱤᱥᱚᱢ ᱨᱮ ᱟᱭᱢᱟ ᱞᱮᱠᱟᱱ ᱠᱟᱹᱢᱤ ᱦᱚᱨᱟ ᱪᱟᱞᱟᱜ ᱠᱟᱱᱟ, ᱡᱷᱚᱛᱚ ᱜᱮ ᱟᱛᱢᱚᱱᱤᱨᱵᱷᱚᱨ ᱵᱷᱟᱨᱚᱛ ᱚᱵᱷᱤᱡᱟᱱ ᱯᱨᱚᱠᱚᱞᱯᱚ ᱛᱟᱞᱟᱛᱮ᱾ ᱱᱤᱛᱚᱜ ᱦᱚᱸ ᱡᱟᱦᱟᱸᱭ ᱠᱚ ᱱᱚᱣᱟ ᱚᱵᱷᱤᱡᱟᱱ ᱨᱮ ᱵᱟᱝ ᱠᱚ ᱥᱮᱞᱮᱫ ᱟᱠᱟᱱᱟ, ᱩᱱᱠᱩ ᱦᱚᱸ ᱥᱮᱞᱮᱫ ᱠᱟᱛᱮ ᱵᱷᱟᱨᱚᱛ ᱥᱚᱨᱠᱟᱨᱟᱜ ᱜᱚᱲᱚ ᱥᱚᱯᱚᱦᱚᱫ ᱠᱚ ᱦᱟᱛᱟᱣ ᱫᱟᱲᱮᱭᱟᱜᱼᱟ᱾ ᱱᱚᱣᱟ ᱞᱟᱹᱜᱤᱫ ᱥᱚᱨᱠᱟᱨᱟᱜ ᱚᱯᱷᱤᱥᱤᱭᱟᱞ ᱳᱭᱮᱵᱥᱟᱭᱤᱴ ᱨᱮ ᱪᱟᱞᱟᱣ ᱠᱟᱛᱮ ᱫᱚᱨᱠᱟᱨᱟᱜ ᱛᱚᱛᱛᱷᱚ ᱡᱮᱞᱮᱠᱟ ᱧᱩᱛᱩᱢ, ᱤᱢᱮᱞ ᱴᱷᱤᱠᱟᱹᱱᱟ ᱟᱨ ᱯᱷᱳᱱ ᱱᱚᱢᱵᱚᱨ ᱮᱢ ᱠᱟᱛᱮ ᱮᱠᱟᱣᱩᱱᱴ ᱠᱷᱩᱞᱟᱹᱣ ᱠᱟᱛᱮ ᱧᱩᱛᱩᱢ ᱱᱚᱛᱷᱤᱵᱷᱩᱠᱛᱚ ᱠᱚᱨᱟᱣ ᱦᱩᱭᱩᱜᱼᱟ᱾ ᱱᱚᱣᱟ ᱟᱛᱢᱚᱱᱤᱨᱵᱷᱚᱨ ᱵᱷᱟᱨᱚᱛ ᱚᱵᱷᱤᱡᱟᱱ ᱫᱚ 1 ᱯᱷᱮᱵᱽᱨᱩᱣᱟᱨᱤ 2021 ᱥᱟᱞ ᱨᱮᱱᱟᱜ ᱠᱮᱱᱫᱨᱤᱭᱚ ᱵᱟᱡᱮᱴ ᱨᱮ ᱞᱟᱹᱭ ᱥᱚᱫᱚᱨ ᱞᱮᱫᱟᱭ, ᱠᱳᱵᱷᱤᱰ-19 ᱢᱚᱦᱟᱢᱟᱨᱤ ᱥᱟᱶ ᱞᱟᱹᱲᱦᱟᱹᱭ ᱞᱟᱹᱜᱤᱫ ᱵᱷᱟᱨᱚᱛ ᱥᱚᱨᱠᱟᱨ ᱫᱚᱭ ᱠᱟᱹᱢᱤ ᱤᱫᱤᱭᱟ᱾ ᱚᱱᱟᱛᱮ ᱵᱷᱟᱨᱚᱛ ᱫᱤᱥᱚᱢ ᱨᱮᱱᱟᱜ ᱥᱟᱢᱟᱡᱤᱠ ᱩᱱᱱᱚᱭᱚᱱ, ᱡᱮᱞᱮᱠᱟ ᱠᱩᱲᱤ ᱦᱚᱯᱚᱱᱟᱜ ᱞᱟᱦᱟᱱᱛᱤ, ᱪᱟᱹᱥᱤᱵᱟᱹᱥᱤᱭᱟᱜ ᱟᱭ, ᱱᱟᱯᱟᱭ ᱥᱟᱥᱚᱱ ᱵᱮᱵᱚᱥᱛᱟ, ᱥᱟᱶᱛᱮ ᱚᱵᱚᱠᱟᱴᱷᱟᱢᱳ, ᱡᱩᱣᱟᱹᱱ ᱚᱯᱷᱤᱥᱟᱨ ᱠᱚᱣᱟᱜ ᱠᱟᱹᱢᱤ, ᱥᱟᱥᱛᱷᱚ, ᱢᱟᱹᱱᱢᱤᱭᱟᱜ ᱠᱟᱹᱣᱰᱤ ᱟᱱᱟᱴ, ᱵᱮᱱᱟᱣ ᱫᱟᱲᱮ, ᱟᱨᱛᱷᱤᱠ ᱯᱩᱸᱡᱤ, ᱟᱨᱦᱚᱸ ᱟᱭᱢᱟ ᱥᱮᱫ ᱛᱮᱠᱚ ᱞᱟᱦᱟ ᱪᱟᱞᱟᱜᱼᱟ᱾ ᱵᱷᱟᱨᱚᱛ ᱫᱤᱥᱚᱢ ᱨᱮ ᱥᱟᱱᱟᱢ ᱥᱮᱫ ᱛᱮ ᱢᱟᱹᱱᱢᱤ ᱠᱚ ᱞᱟᱦᱟ ᱪᱟᱞᱟᱣ ᱞᱮᱱᱠᱷᱟᱱ ᱫᱤᱥᱚᱢ ᱫᱤᱥᱚᱢ ᱢᱟᱹᱱᱢᱤᱭᱟᱜ ᱚᱥᱩᱵᱤᱫᱷᱟ ᱫᱚ ᱵᱟᱝ ᱦᱩᱭᱩᱜᱼᱟ᱾ ᱟᱛᱢᱚᱱᱤᱨᱵᱷᱚᱨ ᱵᱷᱟᱨᱚᱛ ᱚᱵᱷᱤᱡᱟᱱ ᱫᱚ ᱱᱟᱣᱟ ᱵᱷᱟᱨᱚᱛ ᱫᱤᱥᱚᱢᱮ ᱛᱮᱭᱟᱨ ᱨᱟᱠᱟᱵ ᱫᱟᱲᱮᱭᱟᱜᱼᱟ᱾ ᱟᱸᱡᱚᱢ ᱠᱮᱫ ᱛᱟᱵᱚᱱᱟᱯᱮ ᱟᱛᱢᱚᱱᱤᱨᱵᱷᱚᱨ ᱵᱷᱟᱨᱚᱛ ᱚᱵᱷᱤᱡᱟᱱ ᱵᱟᱵᱚᱫ ᱛᱮ ᱛᱷᱩᱛᱤ, ᱛᱷᱩᱛᱤ ᱠᱮᱫᱟᱭ ᱵᱤᱱᱚᱭ ᱠᱩᱢᱟᱨ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱧᱩᱢ ᱩᱨᱩᱢ ᱥᱟᱶᱦᱮᱫ ᱜᱟᱹᱠᱷᱩᱲᱤᱭᱟᱹ ᱟᱨ ᱥᱤᱞᱤ ᱯᱟᱛᱷᱟᱢ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱢᱩᱪᱟᱹᱫ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱚᱨᱤ ᱥᱚᱨᱮᱱ᱾ ᱵᱟᱲᱜᱮ ᱨᱮᱢᱟ ᱜᱟᱝᱨᱟ, ᱠᱚᱪᱟᱨᱮ ᱢᱟ ᱟᱲᱟᱜ, ᱩᱛᱩᱭᱟᱞᱟᱝ ᱡᱚᱨᱮ ᱜᱟᱝᱨᱟ, ᱵᱷᱟᱹᱡᱤᱭᱟᱞᱟᱝ ᱡᱚᱨᱮ ᱪᱚᱨᱚᱡ ᱢᱚᱴᱚᱡ ᱱᱟᱲᱟ, ᱪᱚᱨᱚᱡ ᱢᱚᱴᱚᱡ ᱱᱟᱲᱟ᱾ ᱩᱛᱩᱭᱟᱞᱟᱝ ᱡᱚᱨᱮ ᱜᱟᱝᱨᱟ, ᱵᱷᱟᱹᱡᱤᱭᱟᱞᱟᱝ ᱡᱚᱨᱮ ᱪᱚᱨᱚᱡ ᱢᱚᱴᱚᱡ ᱱᱟᱲᱟ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱚᱨᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾